ᱚᱪᱩᱛ ᱥᱟᱢᱚᱱᱛᱚ ᱟᱡ ᱵᱚᱯᱟ ᱥᱚᱢᱯᱚᱛᱤ ᱛᱟᱭ ᱩᱱᱟᱹᱜ ᱢᱮᱱᱟᱜᱼᱟ ᱛᱚ, ᱯᱷᱨᱤ ᱛᱮ ᱮᱢᱟ ᱠᱚ ᱠᱟᱱᱟᱭ᱾ ᱟᱡᱟᱜ ᱵᱚᱯᱟ ᱥᱚᱢᱯᱚᱛᱤ ᱯᱟᱞᱮᱫ ᱦᱟᱡᱟᱨ ᱦᱟᱡᱟᱨ ᱠᱳᱴᱤ ᱴᱟᱠᱟ ᱢᱮᱱᱟᱜᱼᱟ, ᱚᱸᱰᱮ ᱠᱷᱚᱱᱮ ᱮᱢᱟ ᱠᱚ ᱠᱟᱱᱟ ᱦᱚᱲ᱾ ᱠᱤᱴ ᱢᱟᱹᱞᱤᱠ ᱚᱪᱩᱛ ᱥᱟᱢᱚᱱᱛᱚ ᱟᱨ ᱟᱡᱨᱮᱱ ᱥᱴᱟᱯ ᱠᱚᱣᱟᱜ ᱚᱥᱚᱞ ᱪᱮᱦᱨᱟ ᱥᱟᱢᱟᱝ ᱛᱮ ᱦᱮᱡ ᱟᱠᱟᱱᱟ᱾ ᱱᱩᱱᱟᱹᱝ ᱦᱤᱸᱥᱟᱹ ᱦᱚᱲ ᱠᱟᱱᱟ ᱠᱚ, ᱱᱩᱱᱟᱹᱝ ᱥᱩᱭᱟᱹ ᱦᱚᱲ ᱠᱟᱱᱟ ᱠᱚ, ᱱᱩᱱᱟᱹᱝ ᱩᱜᱽᱨᱚ ᱦᱚᱲ ᱠᱟᱱᱟ ᱠᱚ᱾ ᱱᱚᱣᱟ ᱜᱷᱚᱴᱚᱱᱟ ᱠᱷᱚᱱ ᱵᱟᱲᱟᱭᱮᱱᱟ, ᱠᱤᱴ ᱨᱮ ᱱᱮᱯᱟᱲᱤ ᱠᱩᱲᱤ ᱥᱩᱭᱥᱟᱭᱤᱰ ᱠᱮᱫ ᱛᱟᱭᱚᱢ ᱱᱩᱠᱩᱣᱟᱜ ᱚᱥᱚᱞ ᱪᱮᱦᱨᱟ, ᱟᱠᱚᱣᱟᱜ ᱢᱟᱱᱥᱤᱠᱛᱟ ᱨᱮ ᱚᱠᱟ ᱞᱮᱠᱟ ᱜᱤᱫᱟᱹᱨ ᱠᱚ ᱯᱨᱚᱛᱤ ᱢᱮᱱᱟᱜ ᱟᱠᱟᱫᱼᱟ, ᱱᱚᱣᱟ ᱥᱟᱢᱟᱝ ᱛᱮ ᱦᱮᱡ ᱮᱱᱟ᱾ ᱟᱨ ᱚᱱᱟ ᱠᱚᱞᱮᱡᱽ ᱨᱮ, ᱚᱱᱟ ᱤᱭᱩᱱᱤᱵᱷᱟᱨᱥᱤᱴᱤ ᱨᱮ ᱟᱵᱚᱨᱮᱱ ᱜᱤᱫᱽᱨᱟᱹ ᱦᱩᱰᱤᱧ ᱠᱷᱚᱱᱟᱜ ᱚᱸᱰᱮ ᱵᱚ ᱟᱰᱢᱤᱥᱚᱱᱮᱫ ᱠᱚᱣᱟ, ᱩᱱᱠᱩ ᱚᱠᱟ ᱞᱮᱠᱟ ᱟᱠᱚ ᱪᱮᱛᱟᱱ ᱨᱮ ᱯᱨᱚᱵᱷᱟᱵᱽ ᱧᱩᱨᱩᱜ ᱠᱟᱱᱟ, ᱟᱠᱚ ᱥᱟᱞᱟᱜ ᱦᱚᱸ ᱚᱠᱟ ᱞᱮᱠᱟ ᱵᱮᱵᱚᱦᱟᱨ ᱦᱩᱭᱩᱜ ᱠᱟᱱᱟ, ᱱᱚᱣᱟ ᱠᱚ ᱥᱟᱱᱟᱢᱟᱜ ᱵᱚ ᱜᱟᱞᱯᱟᱞᱢᱟᱨᱟᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱟᱯᱮ ᱯᱮ ᱵᱟᱲᱟᱭ ᱟᱠᱟᱫᱼᱟ, ᱟᱵᱚᱨᱮᱱ ᱱᱤᱭᱩᱡᱽ ᱧᱮᱧᱮᱞᱤᱭᱟᱹ ᱦᱚᱲ ᱫᱚ ᱵᱟᱹᱱᱩᱜ ᱟᱠᱟᱫ ᱠᱚᱣᱟ, ᱡᱟᱦᱟᱸ ᱛᱤᱱᱟᱹᱝ ᱟᱯᱮ ᱯᱮ ᱧᱮᱞᱮᱜᱼᱟ ᱤᱱᱟᱹᱜ ᱜᱮ ᱢᱮᱱᱟᱜ ᱟᱠᱟᱫ ᱠᱚᱣᱟ᱾ ᱟᱨ ᱱᱤᱱᱟᱹᱝ ᱧᱮᱧᱮᱞᱤᱭᱟᱹ ᱛᱮ ᱢᱤᱫᱴᱟᱝ ᱱᱤᱭᱩᱡᱽ ᱪᱮᱱᱮᱞ ᱠᱚ ᱪᱟᱹᱞᱩ ᱞᱟᱹᱜᱤᱫ ᱪᱮ ᱢᱟᱲᱟᱝ ᱥᱮᱫ ᱞᱟᱦᱟᱭ ᱞᱟᱹᱜᱤᱫ ᱢᱩᱥᱠᱤᱞ ᱜᱮᱭᱟ᱾ ᱚᱱᱟᱛᱮ ᱪᱮᱱᱮᱞ ᱵᱚ ᱡᱚᱭᱮᱱ ᱢᱟ, ᱵᱟᱝᱠᱷᱟᱱ ᱫᱚ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ 4-5 ᱢᱟᱦᱟ ᱢᱟᱲᱟᱝ ᱨᱮ ᱠᱤᱴ ᱨᱮ ᱢᱤᱫᱴᱟᱝ ᱱᱮᱯᱟᱲᱤ ᱠᱩᱲᱤ ᱥᱩᱭᱥᱟᱭᱤᱰ ᱠᱮᱜᱼᱟᱭ᱾ ᱚᱱᱟ ᱩᱱᱤ ᱢᱤᱫᱴᱟᱝ ᱠᱚᱲᱟ ᱟᱡ ᱮ ᱴᱚᱨᱪᱚᱨ ᱠᱮᱫᱮᱭᱟ, ᱡᱟᱦᱟᱸ ᱫᱚ BJP ᱱᱮᱛᱟ ᱨᱤᱱ ᱦᱚᱯᱚᱱ ᱠᱟᱱᱟᱭ ᱩᱱᱤ ᱠᱚᱲᱟ᱾ UP ᱨᱮ ᱢᱤᱫᱴᱟᱝ BJP ᱱᱮᱛᱟ ᱢᱚᱱᱳᱡᱽ ᱥᱨᱤᱵᱟᱥᱛᱚᱵ ᱢᱮᱱᱛᱮ ᱧᱩᱛᱩᱢ, ᱩᱱᱤ ᱨᱤᱱ ᱦᱚᱯᱚᱱ ᱠᱟᱱᱟᱭ᱾ ᱟᱨ ᱩᱱᱤ ᱨᱤᱱ ᱦᱚᱯᱚᱱ ᱜᱮ ᱱᱚᱰᱮ ᱱᱩᱭ ᱱᱮᱯᱟᱲᱤ ᱠᱩᱲᱤ ᱱᱩᱱᱟᱹᱝ ᱮ ᱴᱚᱨᱪᱚᱨ ᱠᱮᱫᱮᱭᱟ, ᱱᱩᱱᱟᱹᱝ ᱮ ᱴᱚᱨᱪᱚᱨ ᱠᱮᱫᱮᱭᱟ, ᱟᱫᱚ ᱩᱱᱤ ᱜᱩᱡᱩᱜ ᱞᱟᱹᱜᱤᱫ ᱮ ᱵᱟᱫᱷᱭᱚᱭᱮᱱᱟ᱾ ᱟᱡ ᱮ ᱜᱚᱡ ᱮᱱ ᱛᱟᱭᱚᱢ ᱠᱤᱴ ᱨᱤᱱ ᱦᱚᱲ ᱠᱚᱣᱟᱜ ᱰᱟᱹᱦᱱᱤ ᱨᱩᱯ ᱥᱟᱢᱟᱝ ᱛᱮ ᱦᱮᱡ ᱮᱱᱟ᱾ ᱩᱱᱤ ᱜᱤᱫᱟᱹᱨᱮ ᱜᱚᱡ ᱮᱱᱟ, ᱟᱹᱠᱤᱱ ᱵᱷᱤᱛᱤᱨ ᱨᱮ ᱡᱟᱦᱟᱸᱭᱮᱱ ᱜᱮ ᱡᱩᱫᱤ ᱜᱚᱡ ᱮᱱᱟᱭ, ᱟᱯᱮ ᱢᱤᱫᱴᱟᱝ ᱵᱮᱥ ᱴᱷᱤᱠ, ᱠᱤᱴᱟᱜ ᱢᱤᱫᱴᱟᱝ ᱵᱮᱥ ᱠᱟᱹᱢᱤ ᱦᱚᱸ ᱦᱩᱭ ᱫᱟᱲᱮᱭᱟᱜ ᱛᱟᱦᱮᱱᱟ, ᱢᱮᱱᱠᱷᱟᱱ ᱜᱤᱫᱟᱹᱨᱮ ᱜᱚᱡ ᱮᱱᱟ, ᱩᱱᱤᱭᱟᱜ ᱰᱮᱰ ᱵᱚᱰᱤ ᱯᱩᱞᱤᱥ ᱦᱤᱡᱩᱜ ᱢᱟᱲᱟᱝ ᱨᱮ ᱟᱬᱜᱚ ᱠᱟᱛᱮ ᱠᱤᱢᱥ ᱦᱚᱥᱯᱤᱴᱟᱞ ᱛᱮᱠᱚ ᱤᱫᱤ ᱠᱮᱜᱼᱟ᱾ ᱩᱱᱤ ᱜᱤᱫᱟᱹᱨᱟᱜ ᱞᱮᱯᱴᱚᱯ, ᱢᱳᱵᱟᱭᱤᱞ ᱠᱚ ᱡᱚᱵᱚᱛ ᱠᱮᱜᱼᱟ ᱠᱤᱴ ᱵᱟᱞᱟ᱾ ᱯᱩᱞᱤᱥ ᱦᱤᱡᱩᱜ ᱢᱟᱲᱟᱝ ᱨᱮ ᱟᱠᱚ ᱠᱚ ᱡᱚᱵᱚᱛ ᱠᱮᱜᱼᱟ᱾ ᱟᱨ ᱜᱤᱫᱟᱹᱨ ᱡᱟᱦᱟᱸ ᱛᱤᱱᱨᱮ ᱩᱱᱠᱩ ᱰᱮᱰ ᱵᱚᱰᱤ ᱠᱚᱠᱚ ᱧᱮᱞ ᱥᱟᱱᱟᱭᱮᱫ ᱠᱚᱣᱟ, ᱢᱮᱱᱠᱷᱟᱱ ᱧᱮᱞ ᱦᱚᱸ ᱵᱟᱝ ᱠᱚ ᱧᱮᱞ ᱦᱚᱪᱚ ᱟᱠᱚ ᱠᱟᱱᱟ᱾ ᱮᱵᱷᱤᱰᱮᱱᱥ ᱢᱤᱫᱴᱟᱝ ᱴᱮᱢᱯᱟᱨᱤᱝ ᱨᱮᱱᱟᱝ ᱟᱨᱳᱯ ᱞᱟᱜᱟᱣ ᱠᱟᱛᱮ ᱜᱤᱫᱟᱹᱨ ᱠᱚ ᱯᱨᱚᱴᱮᱥᱴ ᱠᱮᱜᱼᱟ᱾ ᱜᱤᱫᱟᱹᱨ ᱡᱟᱦᱟᱸ ᱞᱮᱠᱟ ᱠᱚ ᱯᱨᱚᱴᱮᱥᱴ ᱟᱠᱟᱫᱼᱟ, ᱜᱤᱫᱟᱹᱨ ᱪᱮᱛᱟᱱ ᱨᱮ ᱡᱩᱞᱩᱢ ᱠᱚ ᱪᱟᱹᱞᱩ ᱟᱠᱟᱫᱼᱟ ᱠᱤᱴ ᱵᱟᱞᱟ᱾ ᱵᱟᱦᱨᱮ ᱠᱷᱚᱱ ᱵᱟᱣᱩᱱᱥᱚᱨ ᱠᱚ ᱦᱚᱦᱚᱣᱟᱫ ᱠᱚᱣᱟ, ᱵᱚᱰᱤᱜᱟᱨᱰ ᱠᱚ ᱦᱚᱦᱚᱣᱟᱫ ᱠᱚᱣᱟ, ᱥᱤᱠᱩᱨᱤᱴᱤ ᱞᱟᱜᱟᱣ ᱠᱟᱛᱮ ᱜᱤᱫᱟᱹᱨ ᱠᱚ ᱫᱟᱞ ᱠᱮᱫ ᱠᱚᱣᱟ ᱱᱤᱥᱛᱩᱠ᱾ ᱡᱚᱵᱚᱨᱡᱚᱥᱛᱤ ᱠᱚ ᱫᱟᱞ ᱠᱮᱫ ᱠᱚᱣᱟ᱾ ᱱᱩᱠᱩ ᱠᱚ ᱯᱨᱚᱴᱮᱥᱴ ᱠᱮᱫ ᱠᱷᱟᱱ ᱡᱚᱵᱚᱨᱡᱚᱥᱛᱤ ᱫᱟᱞ, ᱫᱟᱞ ᱛᱚᱞ ᱟᱨ ᱤᱢᱤᱰᱤᱭᱮᱴᱞᱤ ᱠᱤᱴ ᱯᱨᱚᱥᱟᱥᱚᱱ ᱢᱤᱫᱴᱟᱝ ᱱᱳᱴᱤᱥ ᱮ ᱡᱟᱹᱨᱤ ᱠᱮᱜᱼᱟ ᱫᱚ, ᱱᱮᱯᱟᱲᱤ ᱠᱷᱚᱱ ᱡᱟᱦᱟᱸᱭ ᱥᱴᱩᱰᱮᱱᱴ ᱯᱮ ᱦᱮᱡ ᱟᱠᱟᱱᱟ, ᱱᱮᱯᱟᱲ ᱠᱷᱚᱱ ᱡᱟᱦᱟᱸᱭ ᱥᱴᱩᱰᱮᱱᱴ ᱯᱮ ᱦᱮᱡ ᱟᱠᱟᱱᱟ, ᱱᱩᱠᱩ ᱠᱚ ᱞᱟᱹᱜᱤᱫ ᱵᱚᱱᱫ ᱮᱱᱟ ᱠᱚᱞᱮᱡᱽ᱾ ᱱᱩᱠᱩ ᱡᱚᱵᱚᱨᱡᱚᱥᱛᱤ ᱵᱷᱩᱵᱽᱱᱮᱥᱚᱨ ᱠᱤᱴ ᱠᱷᱚᱱᱟᱜ ᱠᱚᱴᱚᱠ ᱨᱮᱞᱣᱮ ᱥᱴᱮᱥᱚᱱ ᱠᱚ ᱟᱹᱜᱩ ᱠᱟᱫ ᱠᱚᱣᱟ, ᱵᱚᱥ ᱨᱮ ᱵᱷᱟᱹᱨᱤ ᱠᱟᱛᱮᱫ ᱚᱱᱟ ᱨᱮᱞᱣᱮ ᱥᱴᱮᱥᱚᱱ ᱛᱟᱭᱚᱢ ᱥᱮᱫ ᱨᱮᱠᱚ ᱟᱲᱟᱜ ᱜᱤᱰᱤ ᱠᱟᱫ ᱠᱚᱣᱟ᱾ ᱢᱟᱱᱮ ᱚᱠᱟ ᱞᱮᱠᱟ ᱱᱩᱠᱩᱭ ᱵᱮᱵᱚᱦᱟᱨᱮᱜᱼᱟ ᱜᱤᱫᱟᱹᱨ ᱥᱟᱞᱟᱜ᱾ ᱠᱚᱴᱚᱠ ᱨᱮᱞᱣᱮ ᱥᱴᱮᱥᱚᱱ, ᱵᱷᱩᱵᱽᱱᱮᱥᱚᱨ ᱨᱮᱞᱣᱮ ᱥᱴᱮᱥᱚᱱ ᱨᱮ ᱵᱟᱹᱜᱤ ᱫᱟᱲᱮᱭᱟᱫ ᱠᱚᱣᱟ, ᱮᱭᱟᱨᱯᱳᱨᱴ ᱨᱮ ᱵᱟᱹᱜᱤ ᱫᱟᱲᱮᱭᱟᱫ ᱠᱚᱣᱟᱭ, ᱢᱮᱱᱠᱷᱟᱱ ᱠᱚᱴᱚᱠ ᱨᱮ ᱟᱹᱜᱩ ᱠᱟᱛᱮ ᱮ ᱵᱟᱹᱜᱤ ᱠᱮᱫ ᱠᱚᱣᱟ᱾ ᱩᱴᱷᱟᱹᱣ ᱡᱚᱝᱟᱜ ᱯᱮ, ᱜᱮᱴ ᱟᱣᱩᱴ ᱱᱚᱰᱮ ᱠᱷᱚᱱ᱾ ᱱᱚᱝᱠᱟ ᱡᱟᱦᱟᱸ ᱛᱤᱨᱮ ᱜᱤᱫᱟᱹᱨ ᱩᱱᱤ ᱧᱮᱧᱮᱞ ᱞᱟᱹᱜᱤᱫ ᱠᱚ ᱨᱤᱠᱟᱹᱭᱮᱜᱼᱟ, ᱢᱮᱱᱠᱷᱟᱱ ᱠᱤᱴ ᱨᱤᱱ ᱵᱟᱨ ᱦᱚᱲ ᱠᱚᱨᱢᱚᱪᱟᱨᱤ, ᱠᱩᱲᱤ ᱠᱚᱨᱢᱚᱪᱟᱨᱤ, ᱱᱩᱠᱤᱱ ᱱᱩᱱᱟᱹᱝ ᱵᱚᱦᱚᱜ ᱠᱷᱟᱨᱟᱯ ᱠᱚᱨᱢᱚᱪᱟᱨᱤ ᱠᱟᱱᱟ ᱠᱤᱱ, ᱱᱩᱱᱟᱹᱝ ᱛᱟᱹᱠᱤᱱ ᱢᱮᱱᱴᱟᱞᱤ ᱠᱷᱟᱨᱟᱯ ᱜᱮᱭᱟ, ᱫᱚ ᱯᱷᱨᱤ ᱛᱮ ᱡᱚᱢᱟᱜ ᱠᱚ ᱮᱢᱟ ᱯᱮ ᱠᱟᱱᱟ, ᱯᱷᱨᱤ ᱛᱮ ᱱᱚᱰᱮ ᱞᱮ ᱟᱹᱥᱩᱞᱮᱫ ᱯᱮᱭᱟ᱾ ᱟᱯᱮᱭᱟᱜ ᱫᱤᱥᱚᱢ ᱨᱮ ᱡᱟᱦᱟᱸ ᱛᱤᱱᱟᱹᱝ ᱵᱟᱡᱮᱴ ᱵᱟᱹᱱᱩᱜᱼᱟ, ᱱᱚᱣᱟ ᱠᱤᱴ ᱨᱮᱱᱟᱝ ᱩᱱᱟᱹᱜ ᱵᱟᱡᱮᱴ ᱢᱮᱱᱟᱜᱼᱟ᱾ ᱢᱮᱱᱫᱚ ᱱᱚᱝᱠᱟ ᱵᱷᱟᱥᱟ ᱨᱚᱲ ᱠᱟᱛᱮᱫ ᱩᱱᱠᱩ ᱜᱤᱫᱟᱹᱨ ᱠᱤᱱ ᱢᱮᱛᱟ ᱠᱚ ᱠᱟᱱᱟ᱾ ᱟᱨ ᱱᱚᱰᱮ ᱢᱤᱫᱴᱟᱝ ᱠᱟᱛᱷᱟ ᱵᱩᱡᱷᱟᱹᱣ ᱫᱚᱨᱠᱟᱨ, ᱯᱷᱨᱤ ᱛᱮᱫᱚ ᱚᱠᱚᱭ ᱠᱚ ᱮᱢᱟ ᱠᱚ ᱠᱟᱱᱟ? ᱡᱟᱦᱟᱸᱭ ᱩᱱᱠᱩ ᱱᱮᱯᱟᱞ ᱠᱷᱚᱱ ᱜᱤᱫᱟᱹᱨ ᱠᱚ ᱦᱤᱡᱩᱜ ᱠᱟᱱᱟ, ᱱᱩᱠᱩ ᱜᱤᱫᱟᱹᱨ ᱢᱟ ᱯᱩᱭᱥᱟᱹ ᱠᱚ ᱮᱢᱮᱜᱼᱟ ᱠᱩᱲᱤᱭᱟᱹ ᱠᱩᱲᱤᱭᱟᱹ ᱞᱟᱠᱷ ᱴᱟᱠᱟ ᱟᱨ ᱠᱚ ᱯᱟᱲᱦᱟᱜ ᱠᱟᱱᱟ ᱱᱚᱰᱮ, ᱰᱤᱜᱽᱨᱤ ᱠᱚ ᱦᱟᱥᱚᱞᱮᱜᱼᱟ᱾ ᱠᱩᱲᱤᱭᱟᱹ ᱞᱟᱠᱷ ᱴᱟᱠᱟ ᱮᱢ ᱠᱟᱛᱮᱫ ᱪᱮᱫ ᱩᱱᱠᱩ ᱯᱷᱨᱤ ᱛᱮ ᱱᱚᱰᱮ ᱠᱚ ᱯᱟᱲᱦᱟᱜ ᱠᱟᱱᱟ? ᱯᱷᱨᱤ ᱛᱮᱠᱚ ᱯᱟᱲᱦᱟᱜ ᱠᱟᱱᱟ ᱟᱵᱚᱨᱮᱱ ᱜᱤᱫᱟᱹᱨ᱾ ᱟᱵᱚᱨᱮᱱ ᱜᱤᱫᱟᱹᱨ ᱯᱷᱨᱤ ᱛᱮᱠᱚ ᱮᱢᱟ ᱠᱚ ᱠᱟᱱᱟ ᱟᱨ ᱱᱚᱝᱠᱟ ᱠᱚ ᱨᱚᱲᱮᱜᱼᱟ, ᱛᱚ ᱯᱷᱨᱤ ᱛᱮᱞᱮ ᱡᱚᱢ ᱟᱹᱥᱩᱞᱮᱫ ᱯᱮᱭᱟ ᱟᱯᱮ, ᱟᱯᱮᱭᱟᱜ ᱪᱮᱫ ᱢᱮᱱᱟᱜ ᱟᱠᱟᱫ? ᱢᱟᱱᱮ ᱟᱠᱚᱣᱟᱜ ᱵᱚᱦᱚᱜ ᱨᱮ ᱱᱚᱝᱠᱟ ᱩᱭᱦᱟᱹᱨ ᱢᱮᱱᱟᱜ ᱟᱠᱟᱫ᱾ ᱡᱟᱦᱟᱸ ᱛᱤᱨᱮ ᱱᱚᱣᱟ ᱜᱷᱚᱴᱚᱱᱟ ᱠᱚ ᱥᱟᱢᱟᱝ ᱛᱮ ᱦᱮᱡ ᱮᱱᱟ, ᱥᱳᱥᱟᱞ ᱢᱤᱰᱤᱭᱟ ᱨᱮ ᱵᱷᱟᱭᱨᱟᱞ ᱮᱱᱟ, ᱢᱮᱱᱠᱷᱟᱱ ᱠᱤᱴ ᱵᱟᱞᱟ ᱟᱡᱟᱜ ᱚᱠᱟᱛᱮ ᱵᱩᱡᱷᱟᱹᱣ ᱧᱟᱢ ᱠᱮᱜᱼᱟ, ᱵᱷᱩᱞ ᱠᱮᱜᱼᱟᱹᱧ᱾ ᱱᱮᱯᱟᱞ ᱨᱤᱱ ᱯᱨᱚᱫᱷᱟᱱ ᱢᱚᱱᱛᱨᱤ ᱦᱚᱸᱭ ᱦᱚᱥᱛᱚᱠᱷᱮᱯ ᱠᱮᱜᱼᱟ, ᱚᱪᱩᱛ ᱥᱟᱢᱚᱱᱛ ᱥᱟᱞᱟᱜ ᱮ ᱠᱟᱛᱷᱟᱭᱮᱱᱟ, ᱛᱚᱵᱮ ᱮᱱᱟᱝ ᱚᱪᱩᱛ ᱥᱟᱢᱚᱱᱛ ᱨᱮᱱ ᱥᱴᱟᱯ ᱠᱚ ᱜᱤᱫᱟᱹᱨ ᱠᱚ ᱦᱚᱦᱚ ᱨᱩᱣᱟᱹᱲᱮᱫ ᱠᱚᱣᱟ ᱟᱨ ᱠᱟᱨᱡᱟᱱᱩᱥᱴᱷᱟᱱ ᱠᱚ ᱤᱫᱤᱭᱮᱫᱼᱟ᱾ ᱢᱮᱱᱫᱚ ᱚᱪᱩᱛ ᱥᱟᱢᱚᱱᱛᱚᱣᱟᱜ ᱵᱟᱝ ᱵᱟᱲᱟᱭ ᱛᱮ ᱚᱠᱟ ᱞᱮᱠᱟ ᱱᱚᱝᱠᱟ ᱜᱤᱫᱟᱹᱨ ᱪᱮᱛᱟᱱ ᱨᱮ ᱡᱩᱞᱩᱢ ᱠᱚ ᱪᱟᱹᱞᱩ ᱫᱟᱲᱮᱭᱟᱜᱼᱟ, ᱱᱚᱣᱟ ᱵᱟᱭ ᱦᱩᱭ ᱫᱟᱲᱮᱭᱟᱜᱼᱟ᱾ ᱚᱪᱩᱛ ᱥᱟᱢᱚᱱᱛᱚᱣᱟᱜ ᱵᱟᱝ ᱱᱤᱨᱫᱮᱥ ᱛᱮ, ᱟᱡ ᱵᱟᱝ ᱵᱟᱲᱟᱭ ᱛᱮ ᱱᱚᱝᱠᱟ ᱵᱟᱭ ᱦᱩᱭ ᱫᱟᱲᱮᱭᱟᱜᱼᱟ ᱛᱤᱥ ᱨᱮᱦᱚᱸ᱾ ᱢᱮᱱᱠᱷᱟᱱ ᱯᱩᱨᱟᱹ ᱠᱩᱨᱩᱢᱩᱴᱩ ᱞᱮᱱᱟ ᱫᱟᱵᱟᱣ ᱞᱟᱹᱜᱤᱫ ᱟᱨ ᱱᱩᱠᱩ ᱜᱤᱫᱽᱨᱟᱹ ᱞᱟᱜᱟ, ᱢᱮᱱᱠᱷᱟᱱ ᱵᱟᱭ ᱦᱩᱭ ᱫᱟᱲᱮᱭᱟᱫᱟ᱾ ᱛᱟᱭᱚᱢ ᱛᱮ ᱱᱩᱠᱩ ᱦᱟᱨ ᱠᱚ ᱢᱟᱱᱟᱣᱮᱱᱟ ᱠᱤᱴ ᱵᱟᱞᱟ, ᱟᱨ ᱟᱠᱚᱨᱮᱱ ᱥᱴᱟᱯ ᱠᱚ ᱛᱤᱱᱟᱹᱜ ᱠᱚ ᱟᱨᱮᱥᱴ ᱦᱚᱪᱚᱭᱮᱱᱟ, ᱩᱱᱤ ᱠᱚᱲᱟ ᱦᱚᱸᱭ ᱟᱨᱮᱥᱴ ᱦᱚᱪᱚᱭᱮᱱᱟ᱾ ᱟᱨ ᱢᱤᱫᱴᱟᱝ ᱠᱟᱛᱷᱟ, ᱩᱱᱟᱹᱜ ᱡᱚ ᱠᱚ ᱟᱠᱷᱲᱟ ᱠᱮᱜᱼᱟ, ᱚᱠᱚᱭ ᱵᱟᱧᱪᱟᱣ ᱞᱟᱹᱜᱤᱫ? ᱩᱱᱤ ᱠᱚᱲᱟ ᱵᱟᱧᱪᱟᱣ ᱞᱟᱹᱜᱤᱫ ᱪᱮ ᱠᱚᱲᱟ ᱟᱡ ᱵᱟᱵᱟ ᱵᱟᱧᱪᱟᱣ ᱞᱟᱹᱜᱤᱫ? ᱠᱚᱲᱟ ᱟᱡ ᱵᱟᱵᱟ ᱢᱤᱫᱴᱟᱝ ᱤᱭᱩᱯᱤ ᱨᱮᱱ ᱵᱤᱡᱮᱯᱤ ᱱᱮᱛᱟ ᱠᱟᱱᱟᱭ᱾ ᱠᱚᱲᱟ ᱦᱟᱜ ᱧᱩᱛᱩᱢ ᱟᱫᱩᱭ ᱥᱨᱤᱵᱟᱥᱛᱚᱵ ᱟᱨ ᱟᱡ ᱵᱟᱵᱟᱣᱟᱜ ᱧᱩᱛᱩᱢ ᱢᱚᱱᱳᱡᱽ ᱥᱨᱤᱵᱟᱥᱛᱚᱵ ᱢᱮᱱᱛᱮ ᱵᱟᱲᱟᱭᱚᱜ ᱠᱟᱱᱟ᱾ ᱢᱚᱱᱳᱡᱽ ᱥᱨᱤᱵᱟᱥᱛᱚᱵ ᱫᱚ ᱵᱤᱡᱮᱯᱤ ᱨᱮᱱ ᱢᱤᱫᱴᱟᱝ ᱱᱮᱛᱟ ᱠᱟᱱᱟᱭ ᱤᱭᱩᱯᱤ ᱨᱮ᱾ ᱢᱮᱱᱫᱚ ᱩᱱᱤ ᱵᱤᱡᱮᱯᱤ ᱨᱮᱱ ᱱᱮᱛᱟ ᱵᱟᱧᱪᱟᱣ ᱞᱟᱹᱜᱤᱫ ᱱᱚᱣᱟ ᱠᱚ ᱵᱟᱝᱠᱚ ᱟᱠᱷᱲᱟᱭᱮᱫ ᱛᱟᱦᱮᱸᱫ᱾ ᱵᱤᱡᱮᱯᱤ ᱨᱮᱱ ᱱᱮᱛᱟ, ᱢᱟᱱᱮ ᱟᱡ ᱨᱮᱱ ᱜᱤᱫᱟᱹᱨ ᱱᱩᱱᱟᱹᱝ ᱛᱟᱭ, ᱢᱟᱱᱮ ᱨᱟᱹᱜᱤ ᱢᱮᱱᱟᱜ ᱟᱠᱟᱫ, ᱱᱩᱱᱟᱹᱝ ᱜᱩᱱᱰᱟ ᱢᱮᱱᱴᱟᱞᱤᱴᱤ, ᱱᱩᱱᱟᱹᱝ ᱵᱷᱤᱞᱤᱭᱟᱱ ᱢᱮᱱᱴᱟᱞᱤᱴᱤ ᱦᱚᱲ ᱠᱟᱱᱟᱭ᱾ ᱟᱯᱮ ᱯᱮ ᱚᱱᱟ ᱵᱷᱚᱭᱮᱥ ᱡᱟᱦᱟᱸ ᱵᱷᱟᱭᱨᱟᱞᱚᱜ ᱠᱟᱱᱟ, ᱚᱱᱟ ᱯᱮ ᱟᱸᱡᱚᱢ ᱟᱠᱟᱫ ᱠᱷᱟᱱ ᱯᱮ ᱵᱟᱲᱟᱭ ᱫᱟᱲᱮᱭᱟᱜᱼᱟ᱾ ᱟᱨ ᱚᱱᱟ ᱠᱚᱞᱮᱡᱽ ᱨᱮᱜᱮ ᱠᱤᱴ ᱯᱨᱚᱥᱟᱥᱚᱠ ᱠᱚᱣᱟᱜ ᱡᱟᱦᱟᱸ ᱞᱮᱠᱟ ᱵᱮᱵᱷᱟᱨ ᱟᱪᱚᱨᱚᱱ, ᱚᱱᱟ ᱠᱚᱞᱮᱡᱽ ᱨᱮᱜᱮ ᱟᱵᱚᱨᱮᱱ ᱜᱤᱫᱟᱹᱨ, ᱦᱟᱡᱟᱨ ᱦᱟᱡᱟᱨ ᱜᱤᱫᱟᱹᱨ ᱠᱚ ᱯᱟᱲᱦᱟᱜ ᱠᱟᱱᱟ, ᱦᱟᱡᱟᱨ ᱦᱟᱡᱟᱨ ᱜᱤᱫᱟᱹᱨ ᱠᱚ ᱯᱟᱲᱦᱟᱜ ᱠᱟᱱᱟ᱾ ᱚᱸᱰᱮ ᱡᱚᱢ ᱵᱮᱥᱛᱮ ᱵᱟᱝ ᱠᱚ ᱮᱢᱟ ᱠᱚ ᱠᱟᱱᱟ᱾ ᱱᱚᱣᱟ ᱡᱟᱦᱟᱸᱭ ᱜᱤᱫᱟᱹᱨ ᱠᱚ ᱯᱟᱲᱦᱟᱜ ᱠᱟᱱᱟ, ᱩᱱᱠᱩ ᱵᱮᱥ ᱴᱷᱤᱠ ᱠᱚ ᱵᱟᱲᱟᱭ ᱟᱠᱟᱫᱼᱟ᱾ ᱫᱚ ᱚᱸᱰᱮ ᱛᱤᱱᱟᱹᱝ ᱪᱮᱫ ᱞᱮᱠᱟ ᱡᱚᱢ ᱠᱚ ᱮᱢᱟ ᱠᱚ ᱠᱟᱱᱟ᱾ ᱜᱤᱫᱟᱹᱨ ᱴᱷᱤᱠ ᱡᱚᱢ ᱵᱟᱝ ᱛᱮ ᱠᱩᱯᱳᱥᱚᱱ ᱨᱮᱱᱟᱝ ᱠᱚ ᱥᱤᱠᱟᱨᱚᱜ ᱠᱟᱱᱟ᱾ ᱟᱵᱚ ᱠᱚᱨᱮᱱ ᱜᱤᱫᱟᱹᱨ ᱦᱚᱸ, ᱢᱟᱱᱮ ᱟᱵᱚ ᱮᱨᱤᱭᱟ ᱨᱮᱱ ᱜᱤᱫᱟᱹᱨ ᱦᱚᱸ ᱚᱸᱰᱮ ᱠᱚ ᱯᱟᱲᱦᱟᱣ ᱠᱟᱱᱟ ᱟᱨ ᱵᱮᱢᱟᱨ ᱠᱟᱛᱮ ᱠᱚ ᱨᱩᱣᱟᱹᱲ ᱟᱠᱟᱱᱟ᱾ ᱱᱚᱝᱠᱟ ᱚᱸᱰᱮ ᱦᱩᱭᱩᱜ ᱠᱟᱱᱟ᱾ ᱟᱨ ᱜᱤᱫᱟᱹᱨ ᱥᱟᱞᱟᱜ ᱱᱚᱝᱠᱟ ᱦᱚᱸ ᱵᱮᱵᱷᱟᱨ ᱦᱩᱭᱩᱜ ᱠᱟᱱᱟ, ᱡᱟᱦᱟᱸᱭ ᱜᱤᱫᱟᱹᱨ ᱠᱚ ᱱᱚᱣᱟ ᱠᱚ ᱥᱟᱢᱱᱟ ᱟᱠᱟᱫ, ᱟᱵᱚ ᱵᱚ ᱜᱟᱞᱢᱟᱨᱟᱣ ᱟᱠᱟᱫ ᱠᱚᱣᱟ ᱟᱹᱰᱤᱜᱟᱱ ᱜᱤᱫᱟᱹᱨ ᱥᱟᱞᱟᱜ, ᱩᱱᱠᱩ ᱜᱤᱫᱟᱹᱨ ᱦᱚᱸ ᱱᱚᱣᱟ ᱜᱮᱠᱚ ᱞᱟᱹᱭᱮᱫᱼᱟ, ᱫᱚ ᱯᱷᱨᱤ ᱛᱮ ᱱᱚᱰᱮ ᱡᱚᱢ ᱞᱮ ᱮᱢᱟ ᱯᱮ ᱠᱟᱱᱟ, ᱱᱚᱣᱟ ᱡᱚᱢ ᱦᱚᱸ ᱵᱟᱭ ᱡᱩᱴᱟᱹᱣ ᱟᱯᱮ ᱠᱟᱱ ᱛᱟᱦᱮᱸᱫ᱾ ᱱᱚᱝᱠᱟ ᱜᱤᱫᱟᱹᱨ ᱥᱟᱞᱟᱜ ᱵᱮᱵᱷᱟᱨ ᱦᱩᱭᱩᱜ ᱠᱟᱱᱟ, ᱟᱵᱚᱨᱮᱱ ᱜᱤᱫᱟᱹᱨ ᱥᱟᱞᱟᱜ ᱦᱚᱸ᱾ ᱢᱮᱱᱫᱚ ᱯᱷᱨᱤ ᱛᱮ ᱡᱚᱢ ᱞᱮ ᱮᱢᱟ ᱯᱮ ᱠᱟᱱᱟ, ᱱᱚᱣᱟ ᱦᱚᱸ ᱵᱟᱭ ᱡᱩᱴᱟᱹᱣ ᱟᱯᱮ ᱠᱟᱱᱟ᱾ ᱟᱯᱮ ᱱᱤᱱᱟᱹᱜ ᱧᱟᱢᱚᱜ ᱠᱟᱱᱟ, ᱱᱚᱣᱟ ᱨᱮᱜᱮ ᱥᱚᱱᱛᱩᱥᱴᱚ ᱛᱟᱦᱮᱱ ᱯᱮ, ᱵᱟᱝᱠᱷᱟᱱ ᱫᱚ ᱱᱚᱣᱟ ᱦᱚᱸ ᱵᱟᱭ ᱧᱟᱢᱚᱜᱼᱟ᱾ ᱢᱮᱱᱫᱚ ᱱᱚᱝᱠᱟ ᱜᱤᱫᱟᱹᱨ ᱥᱟᱞᱟᱜ ᱠᱚ ᱵᱮᱵᱷᱟᱨᱮᱜᱼᱟ, ᱟᱵᱚᱨᱮᱱ ᱜᱤᱫᱟᱹᱨ ᱥᱟᱞᱟᱜ ᱦᱚᱸ ᱱᱚᱝᱠᱟ ᱠᱚ ᱵᱮᱵᱷᱟᱨᱮᱜᱼᱟ᱾ ᱟᱨ ᱡᱟᱦᱟᱸᱭ ᱨᱮᱱ ᱜᱤᱫᱟᱹᱨ ᱠᱚ ᱯᱟᱲᱦᱟᱜ ᱠᱟᱱᱟ ᱪᱮ ᱡᱟᱦᱟᱸᱭ ᱜᱤᱫᱟᱹᱨ ᱠᱚ ᱯᱟᱲᱦᱟᱜ ᱠᱟᱱᱟ, ᱩᱱᱠᱩ ᱵᱮᱥ ᱴᱷᱤᱠ ᱠᱚ ᱵᱟᱲᱟᱭ ᱟᱠᱟᱫᱼᱟ ᱚᱸᱰᱮ ᱪᱮᱫ ᱞᱮᱠᱟ ᱡᱚᱢ ᱧᱩ ᱨᱮᱠᱚ ᱚᱵᱚᱦᱮᱲᱟᱭᱮᱫ ᱠᱚᱣᱟ, ᱪᱮᱫ ᱞᱮᱠᱟ ᱜᱤᱫᱟᱹᱨ ᱥᱟᱞᱟᱜ ᱵᱮᱵᱷᱟᱨ ᱦᱩᱭᱩᱜ ᱠᱟᱱᱟ᱾ ᱱᱚᱝᱠᱟᱱ ᱠᱟᱛᱷᱟ ᱠᱚ ᱢᱮᱛᱟ ᱠᱚᱣᱟ ᱜᱤᱫᱟᱹᱨ ᱫᱚ, ᱱᱚᱰᱮ ᱱᱤᱱᱟᱹᱝ ᱨᱮᱦᱚᱸ ᱡᱚᱢ ᱞᱮ ᱮᱢᱟ ᱯᱮ ᱠᱟᱱᱟ, ᱵᱟᱝᱠᱷᱟᱱ ᱫᱚ ᱱᱤᱱᱟᱹᱝ ᱦᱚᱸ ᱵᱟᱯᱮ ᱧᱟᱢᱟ᱾ ᱢᱮᱱᱫᱚ ᱵᱩᱡᱷᱟᱹᱣ ᱯᱮ, ᱩᱱᱠᱩ ᱜᱤᱫᱟᱹᱨᱟᱜ ᱢᱮᱱᱴᱟᱞᱤᱴᱤ ᱨᱮ, ᱵᱚᱦᱚᱜ ᱨᱮ ᱚᱠᱟ ᱞᱮᱠᱟ ᱟᱠᱚ ᱠᱚ ᱵᱩᱡᱷᱟᱹᱣᱮᱫᱼᱟ, ᱟᱠᱚᱣᱟᱜ ᱢᱚᱱᱮ ᱨᱮ ᱟᱠᱚ ᱚᱠᱟ ᱞᱮᱠᱟ ᱚᱸᱰᱮ ᱠᱚ ᱵᱩᱡᱷᱟᱹᱣᱮᱫᱼᱟ᱾ ᱱᱚᱝᱠᱟ ᱚᱸᱰᱮ ᱜᱤᱫᱟᱹᱨ ᱥᱟᱞᱟᱜ ᱵᱮᱵᱷᱟᱨ ᱦᱩᱭᱩᱜ ᱠᱟᱱᱟ᱾ ᱟᱨ ᱚᱱᱟ ᱠᱚᱞᱮᱡᱽ ᱨᱮ ᱟᱵᱚ ᱵᱚ ᱵᱷᱮᱡᱟᱭᱮᱫ ᱠᱚᱣᱟ ᱟᱵᱚᱨᱮᱱ ᱜᱤᱫᱟᱹᱨ ᱯᱟᱲᱦᱟᱣ ᱞᱟᱹᱜᱤᱫ᱾ ᱟᱨ ᱢᱤᱫᱴᱟᱝ ᱠᱟᱛᱷᱟ, ᱚᱱᱟ ᱤᱭᱩᱱᱤᱵᱷᱟᱨᱥᱤᱴᱤ ᱫᱚ ᱟᱹᱫᱤᱵᱟᱹᱥᱤ ᱜᱤᱫᱟᱹᱨ ᱠᱚ ᱦᱤᱱᱫᱩ ᱵᱮᱱᱟᱣ ᱨᱮᱱᱟᱝ ᱢᱤᱫᱴᱟᱝ ᱯᱷᱮᱠᱴᱨᱤ ᱠᱟᱱᱟ, ᱯᱷᱮᱠᱴᱨᱤ᱾ ᱯᱷᱮᱠᱴᱨᱤ ᱞᱮᱠᱟᱭ ᱠᱟᱹᱢᱤ ᱠᱟᱱᱟ᱾ ᱵᱩᱨᱩ ᱮᱨᱤᱭᱟ ᱠᱷᱚᱱ, ᱡᱟᱦᱟᱸ ᱚᱯᱚᱦᱚᱧᱪᱚ ᱮᱨᱤᱭᱟ ᱠᱷᱚᱱ ᱜᱤᱫᱟᱹᱨᱮ ᱥᱟᱵ ᱟᱹᱜᱩᱭᱮᱫ ᱠᱚᱣᱟ ᱟᱨ ᱚᱸᱰᱮ ᱥᱟᱸᱵᱟᱭᱮᱫ ᱠᱚᱣᱟᱭ, ᱱᱚᱛᱮ ᱨᱮ ᱥᱟᱸᱵᱟᱭᱮᱫ ᱠᱚᱣᱟ, ᱦᱟᱱᱛᱮ ᱨᱮ ᱚᱰᱚᱠᱮᱫ ᱠᱚᱣᱟᱭ, ᱡᱟᱦᱟᱸ ᱛᱤᱱ ᱨᱮ ᱦᱤᱱᱫᱩ ᱵᱮᱱᱟᱣ ᱠᱟᱛᱮᱫ, ᱦᱤᱱᱫᱩ ᱢᱮᱱᱴᱟᱞᱤᱴᱤ ᱵᱮᱱᱟᱣ ᱠᱟᱛᱮᱫ ᱩᱱᱠᱩ ᱜᱤᱫᱟᱹᱨ ᱠᱚ ᱚᱰᱚᱠᱚᱜ ᱠᱟᱱᱟ᱾ ᱢᱮᱱᱫᱚ ᱟᱹᱫᱤᱵᱟᱹᱥᱤ ᱠᱷᱚᱱ ᱦᱤᱱᱫᱩ ᱠᱚᱱᱵᱷᱟᱨᱴ ᱨᱮᱱᱟᱝ ᱢᱤᱫᱴᱟᱝ ᱢᱟᱨᱟᱝ ᱢᱟᱫᱽᱫᱷᱚᱢ ᱠᱟᱱᱟ ᱚᱱᱟ ᱥᱠᱩᱞ᱾ ᱟᱯᱮ ᱯᱮ ᱢᱮᱱᱟ ᱩᱱᱟᱹᱜ ᱜᱤᱫᱟᱹᱨᱮ ᱯᱟᱲᱦᱟᱣᱮᱫ ᱠᱚᱣᱟ, ᱱᱚᱣᱟ ᱵᱟᱹᱲᱤᱡ ᱫᱚ ᱵᱟᱝ ᱜᱮ᱾ ᱟᱵᱚ ᱴᱷᱮᱱ ᱵᱤᱠᱚᱞᱯᱚ ᱵᱟᱹᱱᱩᱜᱼᱟ, ᱚᱱᱟ ᱞᱟᱹᱜᱤᱫ ᱟᱵᱚ ᱵᱚ ᱵᱟᱫᱽᱫᱷᱚ ᱟᱠᱟᱱᱟ ᱚᱸᱰᱮ ᱯᱟᱲᱦᱟᱜ ᱞᱟᱹᱜᱤᱫ᱾ ᱟᱵᱚ ᱴᱷᱮᱱ ᱱᱚᱝᱠᱟᱱ ᱥᱠᱩᱞ ᱵᱟᱹᱱᱩᱜ ᱟᱠᱟᱫᱼᱟ, ᱡᱟᱦᱟᱸ ᱥᱠᱩᱞ ᱨᱮ ᱟᱵᱚ ᱵᱚ ᱯᱟᱲᱦᱟᱜᱼᱟ, ᱟᱵᱚᱨᱮᱱ ᱜᱤᱫᱟᱹᱨ ᱵᱚ ᱯᱟᱲᱦᱟᱣ ᱠᱚᱣᱟ, ᱚᱱᱠᱟᱱᱟᱜ ᱵᱟᱹᱱᱩᱜ ᱟᱠᱟᱫᱼᱟ᱾ ᱚᱱᱟᱛᱮ ᱵᱟᱫᱽᱫᱷᱚᱜ ᱠᱟᱱᱟ ᱵᱚ ᱚᱸᱰᱮ ᱯᱟᱲᱦᱟᱣ ᱞᱟᱹᱜᱤᱫ᱾ ᱟᱨ ᱯᱷᱨᱤ ᱛᱮ 40,000 ᱜᱤᱫᱟᱹᱨᱮ ᱯᱟᱲᱦᱟᱣᱮᱫ ᱠᱚᱣᱟ, ᱟᱡ ᱮ ᱢᱮᱱᱮᱜᱼᱟ ᱯᱷᱨᱤ ᱛᱮ ᱡᱚᱢ ᱞᱮ ᱮᱢᱟ ᱯᱮ ᱠᱟᱱᱟ᱾ ᱥᱟᱨᱟ ᱜᱷᱟᱹᱲᱤᱡ ᱠᱤᱥ ᱨᱮᱱ ᱜᱤᱫᱟᱹᱨ ᱦᱚᱸ, ᱦᱩᱰᱤᱧ ᱦᱩᱰᱤᱧ ᱜᱤᱫᱟᱹᱨ ᱦᱚᱸ ᱱᱚᱣᱟ ᱠᱚ ᱥᱟᱢᱱᱟᱭᱮᱫᱼᱟ ᱫᱚ, ᱯᱷᱨᱤ ᱛᱮ ᱱᱚᱣᱟ ᱡᱚᱢ ᱞᱮ ᱮᱢᱟ ᱯᱮ ᱠᱟᱱᱟ, ᱱᱤᱱᱟᱹᱝ ᱦᱚᱸ ᱵᱟᱯᱮ ᱧᱟᱢᱟ, ᱱᱚᱣᱟ ᱠᱚ ᱥᱟᱢᱱᱟᱭᱮᱫᱼᱟ᱾ ᱢᱮᱱᱫᱚ ᱯᱷᱨᱤ ᱛᱮ ᱟᱡ ᱮ ᱮᱢᱚᱜ ᱠᱟᱱᱟ᱾ ᱚᱪᱩᱛ ᱥᱟᱢᱚᱱᱛᱚ ᱟᱡ ᱵᱚᱯᱟ ᱥᱚᱢᱯᱚᱛᱤ ᱛᱟᱭ ᱩᱱᱟᱹᱜ ᱢᱮᱱᱟᱜᱼᱟ ᱛᱚ, ᱯᱷᱨᱤ ᱛᱮ ᱮᱢᱟ ᱠᱚ ᱠᱟᱱᱟᱭ᱾ ᱟᱡᱟᱜ ᱵᱚᱯᱟ ᱥᱚᱢᱯᱚᱛᱤ ᱯᱟᱞᱮᱫ ᱦᱟᱡᱟᱨ ᱦᱟᱡᱟᱨ ᱠᱳᱴᱤ ᱴᱟᱠᱟ ᱢᱮᱱᱟᱜᱼᱟ, ᱚᱸᱰᱮ ᱠᱷᱚᱱᱮ ᱮᱢᱟ ᱠᱚ ᱠᱟᱱᱟ ᱦᱚᱲ᱾ ᱱᱚᱰᱮ ᱟᱹᱫᱤᱵᱟᱹᱥᱤ ᱢᱟᱲᱟᱝ ᱥᱮᱫ ᱞᱟᱦᱟ ᱞᱟᱹᱜᱤᱫ ᱯᱷᱚᱨᱮᱱ ᱠᱷᱚᱱ ᱯᱷᱟᱱᱰᱤᱝ ᱮ ᱧᱟᱢᱮᱜᱼᱟ, ᱢᱟᱨᱟᱝ ᱢᱟᱨᱟᱝ ᱠᱳᱢᱯᱟᱱᱤ ᱠᱚ ᱱᱚᱰᱮ ᱯᱩᱭᱥᱟᱹ ᱠᱚ ᱮᱢᱮᱜᱼᱟ᱾ ᱥᱚᱨᱠᱟᱨ ᱱᱚᱰᱮ ᱯᱩᱭᱥᱟᱹᱭ ᱮᱢᱟᱭ ᱠᱟᱱᱟ᱾ ᱟᱹᱰᱤᱜᱟᱱ NGO ᱠᱚ ᱯᱩᱭᱥᱟᱹ ᱠᱚ ᱮᱢᱮᱜᱼᱟ᱾ ᱟᱨ ᱮ ᱢᱮᱱᱮᱜᱼᱟ, ᱱᱚᱰᱮ ᱯᱷᱨᱤ ᱛᱮ 40,000 ᱜᱤᱫᱟᱹᱨ ᱡᱚᱢ ᱞᱮ ᱮᱢᱟ ᱯᱮ ᱠᱟᱱᱟ᱾ ᱟᱡ ᱵᱚᱯᱟ ᱥᱚᱢᱯᱚᱛᱤ ᱮᱢᱮᱜᱼᱟᱭ ᱛᱚ ᱯᱷᱨᱤ ᱛᱮ ᱮᱢᱮᱜᱼᱟ᱾ ᱜᱚᱵᱷᱢᱮᱱᱴᱟᱜ ᱯᱩᱭᱥᱟᱹ ᱨᱮᱢᱟ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱠᱳᱢᱯᱟᱱᱤ ᱡᱟᱦᱟᱸ ᱯᱩᱭᱥᱟᱹᱭ ᱮᱢᱮᱜᱼᱟ, ᱰᱳᱱᱮᱴᱮᱫ ᱫᱚᱭ, ᱠᱳᱢᱯᱟᱱᱤ ᱢᱤᱫᱴᱟᱝ ᱮᱨᱤᱭᱟ ᱠᱷᱚᱱ ᱟᱡ ᱞᱟᱠᱷ ᱞᱟᱠᱷ ᱠᱳᱴᱤ ᱴᱟᱠᱟᱭ ᱤᱱᱠᱚᱢᱮᱜᱼᱟ, ᱟᱨ ᱚᱸᱰᱮ ᱠᱷᱚᱱ ᱮᱨᱤᱭᱟ ᱨᱮᱱᱟᱝ ᱩᱱᱱᱚᱛᱤ ᱪᱮ ᱱᱚᱣᱟ ᱚᱧᱪᱚᱞ ᱨᱮᱱᱟᱝ ᱵᱤᱠᱟᱥ ᱞᱟᱹᱜᱤᱫ ᱠᱤᱪᱷᱩ ᱯᱩᱭᱥᱟᱹᱭ ᱰᱳᱱᱮᱴᱟ᱾ ᱟᱹᱰᱤᱜᱟᱱ NGO ᱥᱚᱝᱥᱛᱷᱟ ᱦᱚᱸᱭ ᱰᱳᱱᱮᱴ ᱟᱠᱚᱣᱟ᱾ ᱟᱡᱟᱜ ᱨᱮᱥᱯᱚᱱᱥᱤᱵᱤᱞᱤᱴᱤ ᱠᱟᱱᱟ, ᱚᱱᱟ ᱯᱩᱭᱥᱟᱹ ᱚᱸᱰᱮ ᱠᱚ ᱮᱢᱮᱜᱼᱟ ᱟᱨ ᱚᱱᱟᱛᱮ ᱪᱟᱹᱞᱩᱜ ᱠᱟᱱᱟ᱾ ᱟᱨ ᱱᱩᱠᱩ ᱠᱚ ᱢᱮᱱᱮᱜᱼᱟ ᱫᱚ ᱯᱷᱨᱤ ᱛᱮ ᱟᱡ ᱵᱚᱯᱟ ᱥᱚᱢᱯᱚᱛᱤ ᱮᱢᱮᱜᱼᱟᱭ, ᱯᱷᱨᱤ ᱛᱮ ᱮᱢᱮᱜᱼᱟᱭ᱾ ᱟᱵᱚ ᱴᱷᱮᱱ ᱛᱮᱦᱮᱧ ᱵᱤᱠᱚᱞᱯᱚ ᱵᱟᱹᱱᱩᱜᱼᱟ ᱢᱮᱱᱛᱮ ᱟᱵᱚ ᱦᱚᱲ ᱚᱸᱰᱮ ᱠᱚ ᱵᱟᱫᱽᱫᱷᱚᱜ ᱠᱟᱱᱟ ᱯᱟᱲᱦᱟᱣ ᱞᱟᱹᱜᱤᱫ᱾ ᱡᱩᱫᱤ ᱵᱤᱠᱚᱞᱯᱚ ᱵᱮᱱᱟᱣ ᱮᱱᱟ, ᱢᱮᱱᱠᱷᱟᱱ ᱠᱤᱴ ᱨᱮᱠᱚ ᱠᱷᱟᱹᱞᱤᱜᱼᱟ, ᱧᱮᱞ ᱯᱮ᱾ ᱢᱮᱱᱠᱷᱟᱱ ᱡᱚᱛᱚ ᱠᱷᱚᱱᱟᱜ ᱜᱩᱨᱩᱛᱚᱨ ᱠᱟᱛᱷᱟ ᱫᱚ, ᱠᱤᱴ ᱠᱤᱥ ᱨᱮᱱ ᱡᱚ ᱥᱴᱟᱯ ᱢᱮᱱᱟᱜ ᱟᱠᱟᱫ ᱠᱚᱣᱟ, ᱱᱩᱠᱩᱣᱟᱜ ᱢᱮᱱᱴᱟᱞᱤᱴᱤ ᱚᱠᱟ ᱞᱮᱠᱟ ᱢᱮᱱᱟᱜᱼᱟ, ᱟᱨ ᱚᱱᱟ ᱢᱮᱱᱴᱟᱞᱤᱴᱤ ᱵᱷᱤᱛᱟᱹᱨ ᱨᱮ ᱟᱵᱚᱨᱮᱱ ᱜᱤᱫᱟᱹᱨ ᱠᱚ ᱯᱟᱲᱦᱟᱜ ᱠᱟᱱᱟ, ᱟᱵᱚᱨᱮᱱ ᱜᱤᱫᱟᱹᱨ ᱪᱮᱛᱟᱱ ᱨᱮ ᱪᱮᱫ ᱵᱤᱛᱟᱹᱜ ᱠᱟᱱᱟ, ᱚᱠᱟ ᱞᱮᱠᱟ ᱠᱚ ᱟᱠᱚ ᱠᱚ ᱵᱮᱵᱚᱦᱟᱨ ᱦᱚᱪᱚᱜ ᱠᱟᱱᱟ, ᱱᱚᱣᱟ ᱱᱚᱰᱮ ᱠᱷᱚᱱ ᱵᱟᱲᱟᱭ ᱫᱟᱲᱮᱭᱟᱜᱚᱜ ᱠᱟᱱᱟ᱾ ᱵᱷᱤᱰᱤᱭᱳ ᱢᱩᱪᱟᱹᱫ ᱨᱮ ᱟᱨᱦᱚᱸ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱵᱟᱝᱠᱷᱟᱱ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾